ᱜᱚᱢᱠᱮ, ᱟᱢ ᱫᱚ ᱫᱤᱱ ᱥᱟᱨᱟ ᱜᱮ ᱪᱮᱫ ᱮᱢ ᱪᱤᱠᱟᱹᱭᱟ ᱭᱳ? ᱯᱷᱳᱱ ᱢᱟ ᱥᱩᱠ ᱜᱮ ᱵᱟᱢ ᱥᱩᱠ ᱦᱚᱪᱚᱣᱟᱜ ᱫᱚ ᱦᱚᱴᱚ᱾ ᱵᱟᱢ ᱵᱟᱲᱟᱭ ᱠᱟᱱ, ᱱᱮᱛᱟᱨ ᱯᱟᱨᱟ ᱯᱷᱳᱱ ᱛᱮᱜᱮ ᱚᱱᱞᱟᱭᱤᱱ ᱛᱮᱠᱚ ᱚᱞᱚᱜ ᱠᱟᱱᱟ᱾ ᱵᱟᱵᱟ ᱨᱮ, ᱚᱱᱞᱟᱭᱤᱱ ᱚᱞᱚᱜ᱾ ᱚᱱᱟ ᱛᱮᱜᱮᱧ ᱠᱳᱪᱤᱝᱚᱜ ᱠᱟᱱ ᱛᱟᱦᱮᱸᱫ᱾ ᱟᱫᱚ ᱭᱳ, ᱡᱚᱢ ᱠᱚ, ᱧᱩ ᱠᱚ, ᱠᱟᱹᱢᱤ ᱠᱚ ᱡᱷᱚᱛᱚ ᱜᱮ ᱠᱟᱹᱡ ᱠᱟᱹᱡ ᱫᱤᱱ ᱥᱟᱨᱟ ᱠᱚ ᱠᱮᱞᱟᱥᱮᱫ ᱢᱮᱭᱟ? ᱦᱳᱭ ᱥᱟᱨ, ᱚᱱᱟ ᱫᱚ ᱥᱟᱨ ᱮ ᱞᱟᱹᱭ ᱠᱟᱜ ᱠᱟᱱᱟ᱾ ᱩᱱᱤ ᱠᱩᱲᱤ ᱜᱤᱫᱽᱨᱟᱹ ᱫᱚ ᱯᱩᱨᱟᱹ ᱯᱩᱨᱤ ᱚᱞᱚᱜ ᱨᱮᱜᱮ ᱛᱟᱭ ᱢᱚᱱᱮ ᱫᱚ᱾ ᱥᱟᱨ ᱮ ᱞᱟᱹᱭ ᱠᱟᱜ ᱥᱟᱨᱟ ᱪᱟᱸᱫᱚ ᱚᱞᱚᱜ ᱨᱮᱜᱮ ᱛᱟᱦᱮᱱ ᱢᱮ᱾ ᱴᱷᱤᱠ ᱠᱟᱛᱷᱟ᱾ ᱵᱷᱟᱹᱜᱤ ᱴᱷᱤᱠ ᱚᱞᱚᱜ ᱢᱮ ᱭᱳ᱾ ᱠᱷᱩᱵ ᱢᱟᱨᱟᱝ ᱪᱟᱹᱠᱨᱤ ᱛᱤᱧ ᱢᱮ, ᱦᱳᱭ᱾ ᱦᱳᱭ᱾ ᱟᱨ ᱡᱟᱦᱟᱸ ᱛᱤᱥ ᱪᱟᱹᱠᱨᱤ ᱠᱚᱢ ᱧᱟᱢ ᱞᱮᱠᱷᱟᱱ ᱟᱹᱪᱩᱨ ᱪᱤᱭᱟᱹᱨ ᱨᱮᱢ ᱫᱩᱲᱩᱵᱼᱟ᱾ ᱦᱮᱸ ᱵᱤᱴᱤ, ᱚᱞᱚᱜ ᱠᱟᱛᱷᱟ ᱠᱚᱫᱚ ᱡᱟᱦᱟᱸ ᱠᱟᱱ ᱜᱮ᱾ ᱦᱳᱭ ᱵᱟᱵᱟ, ᱡᱚᱜᱽᱨᱟ ᱠᱚ ᱥᱟᱢᱵᱟᱣᱟᱜ ᱛᱤᱧ ᱢᱮ᱾ ᱥᱟᱢᱵᱟᱣᱟᱜ ᱛᱤᱧ ᱢᱮ᱾ ᱯᱩᱭᱥᱟᱹ ᱪᱟᱵᱟ ᱟᱠᱟᱱ ᱛᱟᱢᱟ᱾ ᱦᱳᱭ᱾ ᱚ, ᱴᱷᱤᱠ ᱜᱮᱭᱟ᱾ ᱯᱩᱭᱥᱟᱹᱧ ᱥᱟᱢᱵᱟᱣᱟᱜ ᱛᱟᱢᱟ ᱯᱷᱳᱱ ᱨᱮ᱾ ᱚᱱᱟ ᱡᱚᱵᱽᱨᱟ ᱠᱚ ᱡᱚᱜ ᱯᱷᱟᱨᱪᱟᱭ ᱢᱮ ᱱᱟᱜ, ᱦᱳᱭ᱾ ᱛᱚᱵᱮ ᱱᱤᱛ ᱜᱤᱧ ᱪᱟᱞᱟᱜ ᱠᱟᱱᱟ ᱫᱚᱠᱟᱱ, ᱩᱱᱤ ᱫᱚᱠᱟᱱᱤᱧ ᱢᱮᱛᱟᱭᱟ, ᱩᱱᱤ ᱟᱨ ᱤᱧᱤᱡ ᱜᱤᱫᱽᱨᱟᱹ ᱦᱟᱜ ᱯᱷᱳᱱ ᱨᱮ ᱯᱩᱭᱥᱟᱹ ᱥᱟᱢᱵᱟᱣᱟ᱾ ᱴᱷᱤᱠ ᱜᱮᱭᱟ ᱵᱤᱴᱤ, ᱦᱳᱭ᱾ ᱟᱢ ᱤᱧ ᱚᱠᱟᱧ ᱞᱟᱹᱭᱟᱢ ᱠᱟᱱᱟ ᱚᱱᱟ ᱠᱟᱹᱢᱤ ᱢᱮ, ᱤᱧ ᱚᱱᱟᱧ ᱠᱟᱹᱢᱤᱭᱟ, ᱦᱳᱭ ᱱᱟ? ᱢᱟ᱾ ᱞᱚᱜᱚᱱ ᱥᱟᱢᱵᱟᱣᱟᱜ ᱛᱤᱧ ᱢᱮ ᱵᱟᱵᱟ, ᱪᱟᱞᱟᱣ ᱠᱟᱛᱮ᱾ ᱟᱨᱮ ᱪᱟᱞᱟᱜ ᱟᱹᱧ ᱛᱚᱧ ᱞᱟᱹᱭᱟᱭᱟ ᱥᱟᱢᱵᱟᱣᱟᱜ ᱛᱟᱢᱟᱭ᱾ ᱞᱚᱜᱚᱱ ᱧᱚᱜ ᱪᱟᱞᱟᱜ ᱢᱮ᱾ ᱦᱮᱞᱳ, ᱡᱟᱱᱤᱥ ᱫᱟ, ᱚᱠᱟᱨᱮ ᱢᱮᱱᱟᱢᱟ? ᱞᱚᱜᱚᱱ ᱦᱤᱡᱩᱜ ᱢᱮ, ᱤᱧ ᱵᱟᱵᱟᱧ ᱵᱟᱜᱟᱣ ᱟᱠᱟᱫᱮᱭᱟ ᱦᱟᱱᱛᱮ᱾ ᱞᱚᱜᱚᱱᱮᱢ ᱦᱤᱡᱩᱜᱼᱟ᱾ ᱟᱴᱮᱫ ᱟᱠᱟᱫ ᱥᱮ? ᱟᱴᱮᱫ ᱫᱚ ᱩᱭᱦᱟᱹᱨᱮᱭᱟ ᱫᱤᱱ ᱥᱟᱨᱟ, ᱟᱢ ᱫᱚ ᱫᱩᱲᱩᱵ ᱢᱮᱥᱮ᱾ ᱱᱚᱝᱠᱟᱜ ᱠᱟᱱ ᱛᱤᱧᱟᱹ ᱥᱮ? ᱛᱟᱭᱚᱢ ᱛᱮᱞᱟᱝ ᱟᱴᱮᱫᱟ, ᱱᱤᱛᱚᱜ ᱫᱚ ᱯᱟᱨᱠᱚᱢ ᱨᱮᱜᱮ ᱡᱤᱨᱟᱹᱜ᱾ ᱵᱟᱝᱟ, ᱩᱱᱟᱹᱜ ᱰᱷᱮᱨ ᱠᱷᱚᱱ ᱫᱟᱹᱲ ᱫᱟᱹᱲ ᱛᱮ ᱞᱟᱸᱜᱟ ᱟᱠᱟᱱᱟ, ᱠᱟᱹᱴᱤᱡ ᱵᱟᱹᱧ ᱜᱤᱛᱤᱡ ᱡᱤᱨᱟᱹᱜ ᱠᱷᱟᱱ ᱵᱟᱭ ᱜᱟᱱᱚᱜᱼᱟ ᱱᱤᱭᱟᱹ᱾ ᱠᱷᱟᱹᱞᱤ ᱫᱚ ᱟᱢᱟᱜ ᱠᱟᱛᱷᱟ ᱜᱮᱢ ᱩᱭᱦᱟᱹᱨᱚᱜ ᱠᱟᱱᱟ, ᱤᱧ ᱫᱚ ᱵᱟᱹᱧ ᱨᱚᱲᱟ᱾ ᱭᱟ, ᱚᱠᱟᱢ ᱞᱟᱹᱭᱟᱫᱤᱧ ᱛᱟᱦᱮᱸ ᱚᱱᱟ ᱵᱟᱝ, ᱚᱱᱟ ᱵᱟᱹᱧ ᱟᱹᱜᱩ ᱟᱠᱟᱫ, ᱚᱱᱟ ᱞᱟᱜᱟᱣᱟᱜ ᱛᱚ? ᱦᱳᱭ᱾ ᱭᱟ, ᱚᱱᱟ ᱫᱚ ᱵᱟᱹᱱᱩᱜ ᱟᱹᱱᱤᱡ᱾ ᱪᱩᱴᱤ ᱠᱚᱨᱮ ᱞᱟᱜᱟᱣ ᱤᱢᱟᱹᱧ ᱢᱮ᱾ ᱵᱟᱝ᱾ ᱦᱳᱭ᱾ ᱭᱟ, ᱵᱟᱹᱱᱩᱜ ᱫᱚ᱾ ᱟᱨ ᱢᱤᱫᱴᱟᱝ ᱡᱤᱱᱤᱥ ᱤᱧ ᱟᱹᱜᱩ ᱟᱠᱟᱫ ᱢᱮᱭᱟ᱾ ᱞᱚᱜᱚᱱ ᱫᱮᱠᱷᱟᱣᱟᱹᱧ ᱢᱮ᱾ ᱦᱳᱭ, ᱛᱤ ᱠᱚ ᱢᱮ, ᱦᱳᱭ᱾ ᱮᱢᱟ ᱢᱮ, ᱦᱳᱭ᱾ ᱦᱳᱭ᱾ ᱦᱳᱭ, ᱦᱮᱸ᱾ ᱦᱩᱡᱩᱨ, ᱱᱚᱛᱮ ᱠᱚᱭᱚᱜ ᱢᱮᱥᱮ᱾ ᱟᱭᱳ ᱱᱟ, ᱩᱱᱟᱹᱜ ᱢᱟᱨᱟᱝᱟ᱾ ᱱᱚᱣᱟ ᱫᱚ ᱚᱠᱟ ᱞᱮᱠᱟᱧ ᱡᱚᱢ ᱛᱮ? ᱢᱚᱥᱞᱟᱧ ᱞᱟᱜᱟᱣᱟᱜ ᱜᱮ᱾ ᱱᱚᱣᱟ ᱨᱮᱦᱚᱸ ᱢᱚᱥᱞᱟ ᱠᱚ ᱞᱟᱜᱟᱣᱟ? ᱵᱟᱝ ᱵᱟᱲᱟᱭᱟ᱾ ᱵᱟᱝᱟ᱾ ᱱᱮ ᱫᱚ᱾ ᱱᱮ, ᱡᱚᱢ ᱢᱮ᱾ ᱭᱟ, ᱛᱮᱦᱮᱧ ᱯᱩᱨᱟᱹ ᱨᱟᱱ ᱟᱠᱟᱫᱮᱭᱟ᱾ ᱧᱟᱢ ᱩᱛᱟᱹᱨᱚᱜᱼᱟ ᱪᱮᱫ ᱪᱚᱝ᱾ ᱩᱠᱩᱨ ᱭᱟ, ᱵᱟᱭ ᱠᱟᱹᱢᱤ ᱞᱮᱫᱼᱟ ᱱᱚᱣᱟ ᱨᱟᱱ᱾ ᱚᱠᱟ ᱞᱮᱠᱟ ᱨᱟᱱ? ᱯᱩᱨᱟᱹ ᱜᱟᱱ ᱠᱟᱱᱟ᱾ ᱞᱚᱞᱤᱛᱟ! ᱦᱤᱡᱩᱜ ᱢᱮᱥᱮ, ᱪᱮᱫ ᱞᱮᱠᱟ ᱡᱤᱱᱤᱥ? ᱭᱟ, ᱵᱩᱡᱷᱟᱹᱣᱟ᱾ ᱭᱟ, ᱵᱩᱡᱷᱟᱹᱣ᱾ ᱵᱤᱴᱤᱭᱳ᱾ ᱦᱳᱭ ᱵᱟᱵᱟ᱾ ᱡᱚᱵᱽᱨᱟ ᱢᱟ ᱤᱱᱠᱟᱹ ᱜᱮᱧ ᱧᱮᱞᱮᱫ ᱫᱚ᱾ ᱪᱮᱫ ᱮᱢ ᱪᱤᱠᱟᱹᱭᱮᱫ ᱛᱟᱦᱮᱸᱫ? ᱵᱟᱵᱟ, ᱚᱱᱟᱜᱤᱧ ᱧᱮᱞᱮᱫ ᱛᱟᱦᱮᱸᱫ, ᱛᱤᱨᱮᱢ ᱥᱟᱢᱵᱟᱣᱟᱜᱼᱟ᱾ ᱱᱚᱣᱟ ᱫᱚ ᱚᱠᱚᱭᱟᱜ ᱡᱩᱛᱟᱹ ᱠᱚ ᱵᱟᱹᱜᱤᱭᱟᱫᱼᱟ? ᱵᱟᱹᱧ ᱵᱟᱲᱟᱭᱟ ᱵᱟᱵᱟ᱾ ᱵᱟᱢ ᱵᱟᱲᱟᱭᱟ? ᱵᱟᱝᱟ, ᱟᱢ ᱢᱟ ᱱᱚᱣᱟ ᱟᱹᱛᱩ ᱨᱤᱱ ᱢᱟᱹᱡᱷᱤ ᱦᱟᱲᱟᱢ, ᱟᱢ ᱯᱟᱸᱡᱟ ᱢᱮ ᱚᱠᱚᱭ ᱠᱚ ᱚᱱᱟ ᱵᱟᱹᱜᱤ ᱦᱚᱴᱚ ᱟᱠᱟᱫᱟ᱾ ᱥᱮᱛᱟ ᱡᱩᱫᱤ ᱟᱹᱛᱠᱤᱨ ᱟᱹᱜᱩᱭᱟ, ᱢᱤᱫᱴᱟᱝ ᱮ ᱟᱹᱜᱩᱭᱟ᱾ ᱵᱟᱨᱭᱟ ᱢᱟ ᱵᱟᱭ ᱟᱹᱛᱠᱤᱨ ᱟᱹᱜᱩᱭᱟ, ᱢᱤᱫᱴᱟᱝ ᱜᱟᱱ ᱥᱮᱛᱟ ᱢᱟ᱾ ᱱᱚᱣᱟ ᱚᱠᱚᱭᱟᱜ ᱡᱩᱛᱟᱹ? ᱵᱟᱢ ᱵᱟᱲᱟᱭᱟ? ᱡᱚᱵᱽᱨᱟ ᱦᱚᱸ ᱤᱱᱠᱟᱹ ᱜᱮ, ᱟᱨᱦᱚᱸ ᱡᱩᱛᱟᱹ ᱦᱤᱡᱩᱜ ᱠᱟᱱᱟ᱾ ᱦᱮᱸ? ᱢᱚᱱᱮ ᱚᱠᱟᱨᱮ ᱛᱟᱢ ᱭᱳ? ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱦᱚᱸ, ᱡᱚᱦᱟᱨ᱾ ᱛᱟᱦᱞᱮ ᱵᱟᱹᱵᱩ, ᱟᱹᱵᱤᱱ ᱫᱚ ᱛᱤᱱ ᱨᱮᱵᱤᱱ ᱥᱮᱴᱮᱨ ᱟᱠᱟᱱᱟ? ᱮᱱᱟᱝ ᱨᱮᱞᱤᱧ ᱦᱮᱡ ᱟᱠᱟᱱᱟ᱾ ᱮᱱᱟᱝ ᱨᱮ? ᱦᱳᱭ᱾ ᱛᱟᱹᱦᱩ ᱟᱹᱵᱤᱱ ᱨᱮᱱ ᱦᱚᱯᱚᱱ ᱯᱟᱹᱛᱭᱟᱹᱣ ᱢᱟᱱᱟ ᱦᱩᱭᱩᱜᱼᱟ᱾ ᱦᱮᱸ ᱪᱚᱝ? ᱦᱳᱭ᱾ ᱢᱮᱛᱟ ᱞᱤᱧᱟᱭ ᱞᱟᱹᱦᱩᱢ ᱛᱚᱨᱟ ᱠᱟᱜ ᱵᱤᱱ, ᱱᱚᱰᱮ ᱡᱚᱢ ᱛᱚᱨᱟ ᱠᱮᱫ ᱵᱤᱱ᱾ ᱟᱫᱚ ᱵᱟᱹᱞᱤᱧ ᱵᱟᱛᱟᱣ ᱞᱮᱫ, ᱡᱚᱢ ᱛᱚᱨᱟ ᱠᱮᱫ᱾ ᱦᱮᱸ, ᱟᱹᱰᱤ ᱥᱚᱱᱢᱟᱱ ᱛᱟᱭ᱾ ᱟᱫᱚ ᱩᱠᱩᱨ ᱵᱟᱢ ᱞᱟᱹᱭᱮᱫᱼᱟ ᱛᱚ? ᱚᱦᱚ ᱵᱟᱵᱟ, ᱱᱩᱭ ᱫᱚᱧ ᱦᱤᱲᱤᱧ ᱞᱮᱫᱟ᱾ ᱦᱤᱲᱤᱧ ᱞᱮᱫᱼᱟᱢ? ᱚᱱᱟ ᱠᱷᱟᱹᱛᱤᱨ ᱤᱧ ᱦᱤᱲᱤᱧ ᱟᱫᱚ ᱚᱱᱟ ᱥᱩᱠᱨᱤ ᱡᱤᱞ ᱢᱟ ᱦᱚᱸᱰᱟᱜ ᱜᱮ ᱛᱟᱦᱮᱸ ᱠᱟᱱᱟ, ᱫᱚᱨ ᱥᱩᱠᱞᱟᱹ ᱜᱮᱭᱟ᱾ ᱚᱱᱟ ᱜᱮ ᱡᱚᱢ ᱠᱮᱭᱟ ᱞᱮ, ᱤᱧ ᱫᱚ ᱵᱮᱨᱮᱞ ᱡᱤᱞ ᱜᱤᱧ ᱡᱚᱢᱟ᱾ ᱚᱱᱟ ᱜᱮᱢ ᱡᱚᱢᱟ? ᱦᱳᱭ, ᱵᱮᱨᱮᱞ ᱵᱮᱨᱮᱞ ᱜᱤᱧ ᱞᱟᱹᱦᱩᱢ ᱜᱚᱫ ᱠᱟᱜᱼᱟ᱾ ᱟᱪᱪᱷᱟ, ᱡᱟᱞᱮᱥ ᱵᱟᱹᱵᱩ᱾ ᱢᱤᱫᱴᱟᱝ ᱠᱟᱛᱷᱟᱧ ᱠᱩᱞᱤ ᱵᱮᱱᱟ, ᱠᱷᱟᱨᱟᱯ ᱟᱞᱚᱵᱮᱱ ᱢᱚᱱᱮᱭᱟ᱾ ᱵᱟᱝ, ᱵᱟᱹᱞᱤᱧ ᱢᱚᱱᱮᱭᱟ᱾ ᱟᱪᱪᱷᱟ, ᱱᱮᱛᱟᱨ ᱠᱚᱲᱟᱧ ᱧᱮᱞ ᱟᱠᱟᱫ ᱠᱚᱣᱟ, ᱠᱚᱣᱟ, ᱦᱳᱭ᱾ ᱚᱱᱟ ᱴᱷᱤᱠᱟᱹᱱᱟᱜ ᱴᱷᱮᱱ ᱚᱲᱮᱡ ᱥᱩᱴ ᱠᱚ ᱦᱚᱨᱚᱜᱮᱜᱼᱟ᱾ ᱢᱮᱱᱠᱷᱟᱱ ᱚᱱᱟ ᱵᱟᱦᱨᱮ ᱯᱚᱠᱮᱴ ᱥᱩᱴ ᱢᱟ ᱵᱟᱹᱧ ᱧᱮᱞ ᱵᱟᱲᱟ ᱟᱠᱟᱫᱟ᱾ ᱱᱚᱣᱟ ᱵᱟ? ᱦᱳᱭ, ᱦᱳᱭ, ᱦᱳᱭ᱾ ᱱᱚᱣᱟ ᱫᱚ ᱪᱟᱭᱱᱤᱡ ᱫᱤᱥᱚᱢ ᱠᱷᱚᱱᱤᱧ ᱢᱟᱜᱟᱣ᱾ ᱱᱤᱭᱟᱹᱧ ᱦᱚᱨᱚᱜ ᱠᱮᱫ ᱱᱤ᱾ ᱦᱚᱸ, ᱦᱚᱸ᱾ ᱤᱱᱟᱹ ᱯᱚᱨ ᱜᱚᱴᱟ ᱠᱚᱲᱟ ᱠᱚ ᱦᱚᱨᱚᱜ ᱦᱚᱪᱚ᱾ ᱟᱪᱪᱷᱟ, ᱟᱪᱪᱷᱟ᱾ ᱯᱩᱭᱥᱟᱹ ᱦᱚᱸ ᱯᱷᱤᱴᱤ ᱯᱷᱤᱴᱤ ᱥᱟᱵ᱾ ᱦᱳᱭ, ᱱᱮᱛᱟᱨ ᱵᱟᱹᱭ ᱵᱟᱹᱭ ᱛᱮ ᱡᱩᱜᱽ ᱟᱹᱪᱩᱨᱚᱜ ᱠᱟᱱᱟ᱾ ᱥᱩᱴ ᱜᱮ ᱥᱮ ᱪᱟᱭᱱᱤᱡ ᱠᱷᱚᱱ, ᱫᱚᱛᱚ ᱯᱟᱪᱷᱞᱟ ᱵᱩᱫᱟᱹ ᱢᱚᱠᱟ ᱫᱤᱥᱚᱢ ᱠᱷᱚᱱ᱾ ᱢᱮᱪᱤᱝ ᱰᱨᱮᱥ ᱭᱟ, ᱢᱮᱪᱤᱝ ᱰᱨᱮᱥ᱾ ᱢᱮᱪᱤᱝ ᱰᱨᱮᱥ᱾ ᱦᱳᱭ᱾ ᱯᱩᱨᱟᱹ ᱜᱩᱸᱰᱟᱹ ᱦᱚᱸ ᱵᱟᱠᱚ ᱤᱫᱤ ᱫᱟᱲᱮᱭᱟᱜᱼᱟ ᱯᱩᱭᱥᱟᱹ, ᱚᱱᱠᱟ ᱵᱷᱤᱛᱨᱤ ᱨᱤᱧ ᱫᱚᱦᱚᱭᱟ᱾ ᱦᱳᱭ ᱵᱟᱵᱟ, ᱱᱮᱛᱟᱨ ᱫᱚ ᱚᱱᱠᱟᱱᱟᱜ ᱜᱮᱠᱚ ᱦᱚᱨᱚᱜ ᱜᱮᱭᱟ᱾ ᱦᱳᱭ, ᱦᱳᱭ ᱛᱚ᱾ ᱟᱢ ᱦᱚᱸᱠᱚ ᱟᱹᱜᱩᱣᱟᱢᱟ ᱦᱟᱸᱜ᱾ ᱤᱧᱤᱧ ᱧᱮᱞᱮ ᱠᱟᱹᱱᱟᱹᱧ, ᱵᱩᱡᱷᱟᱹᱣ ᱧᱟᱢᱮᱜᱼᱟ, ᱚᱱᱠᱟᱱ ᱰᱨᱮᱥ ᱜᱮᱠᱚ ᱦᱚᱨᱚᱜᱮᱜᱼᱟ᱾ ᱟᱭᱳ! ᱟᱭᱳ! ᱟᱭᱳ, ᱟᱭᱳ, ᱟᱭᱳ! ᱪᱟᱞᱟᱜ ᱟᱭᱳ! ᱟᱭᱳ! ᱟᱭᱳ, ᱟᱭᱳ, ᱟᱭᱳ! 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 ᱵᱟᱵᱟ! ᱟᱹᱰᱤ ᱡᱳᱨ ᱦᱟᱨᱠᱮᱛᱚᱜ ᱠᱟᱱᱟ, ᱢᱟᱥᱮ ᱡᱟᱦᱟᱱᱟᱜ ᱜᱮ ᱪᱤᱠᱟᱹᱭᱮᱢ᱾ ᱦᱟᱨᱠᱮᱛᱚᱜ ᱠᱟᱱᱟ, ᱟᱹᱣᱨᱤ ᱞᱟᱹᱭᱟᱹᱧᱟ, ᱟᱢᱮᱢ ᱞᱟᱹᱭᱮᱫ ᱫᱚ᱾ ᱟᱭᱳ! ᱟᱫᱚ ᱟᱵᱚ ᱚᱲᱟᱜ ᱨᱮᱜᱮ ᱡᱚᱢ ᱟᱠᱟᱫ, ᱡᱟᱦᱟᱸ ᱪᱤᱠᱟᱹᱜ ᱠᱷᱟᱱ ᱦᱟᱸᱜ᱾ ᱦᱚᱸ, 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 ᱡᱟᱱᱮᱥ ᱵᱟᱹᱵᱩ, ᱪᱮᱫ ᱟᱢᱟᱜ ᱚᱥᱩᱵᱤᱫᱷᱟ ᱪᱮᱫ? ᱦᱟᱹᱥᱩᱭᱮᱫ ᱞᱤᱧᱟ ᱞᱟᱡ ᱜᱮ᱾ ᱞᱟᱡ ᱦᱟᱹᱥᱩᱭᱮᱫ ᱢᱮᱭᱟ? ᱦᱳᱭ᱾ ᱪᱮᱫ ᱡᱚᱢ ᱩᱥᱟᱹᱨᱮᱫ ᱢᱮᱭᱟ? ᱪᱟᱞᱟᱜ ᱢᱮ ᱛᱚ᱾ ᱮᱠᱞᱟ ᱵᱟᱹᱧ ᱪᱟᱞᱟᱜᱼᱟ, ᱵᱚᱛᱚᱨ ᱜᱤᱧ ᱵᱩᱡᱷᱟᱹᱣᱮᱫᱼᱟ᱾ ᱟᱭᱳ᱾ ᱪᱟᱞᱟᱜ ᱢᱮ ᱛᱚ, ᱚᱱᱟ ᱡᱷᱟᱹᱱᱴᱤ ᱫᱟᱨᱮ ᱛᱮᱜᱮ ᱡᱚᱴᱮᱫ ᱠᱟᱜ ᱢᱮᱥᱮ᱾ ᱰᱟᱹᱱᱩᱢ ᱠᱩᱧ ᱯᱟᱹᱴᱤᱜᱼᱟ᱾ ᱦᱮᱸ? ᱦᱮᱸ, ᱦᱮᱸ, ᱦᱮᱸ? ᱰᱟᱹᱱᱩᱢ ᱠᱩᱧ ᱯᱟᱹᱴᱤᱜᱼᱟ᱾ ᱟᱭᱳ! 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 ᱤᱭᱟᱹ, ᱤᱭᱟᱹ, ᱟᱹᱰᱤ ᱮᱴᱟᱜ ᱨᱚᱠᱚᱢᱮᱢ ᱜᱟᱨᱡᱟᱣ ᱤᱫᱤᱭᱮᱱ ᱫᱚ, ᱱᱚᱣᱟ ᱤᱡ ᱞᱮᱠᱟ ᱢᱟ ᱵᱟᱝᱟ᱾ ᱦᱮᱸ? ᱟᱭᱳ! ᱠᱟᱛᱷᱟ ᱠᱟᱹᱴᱤᱡ ᱪᱮᱫᱟᱜ ᱪᱚ ᱜᱚᱰᱵᱚᱰ ᱧᱚᱜ ᱤᱧ ᱵᱩᱡᱷᱟᱹᱣᱮᱫᱼᱟ᱾ ᱭᱟ, ᱱᱩᱭ ᱠᱩᱲᱤ ᱜᱤᱫᱽᱨᱟᱹ ᱢᱟ 11-12 ᱵᱚᱨᱥᱚ ᱞᱮᱠᱟᱧ ᱯᱚᱨᱚᱠ ᱠᱟᱱᱟ᱾ ᱥᱟᱞᱟ ᱦᱮᱡ ᱟᱠᱟᱱᱟᱭ ᱱᱟᱹᱭ ᱠᱩᱢᱵᱽᱲᱩ, ᱚᱱᱟ ᱫᱚ ᱵᱟᱭ ᱞᱟᱹᱭᱟᱹᱧ ᱠᱟᱱᱟ᱾ ᱮᱠᱫᱚᱢ ᱢᱮᱱᱟᱜ ᱜᱮᱭᱟ᱾ ᱡᱩᱫᱤ ᱱᱩᱭ ᱥᱟᱞᱟ ᱡᱟᱞᱮᱥ ᱠᱟᱭᱫᱟ ᱠᱟᱛᱮ ᱢᱟᱥᱴᱚᱨ ᱨᱩᱯ ᱛᱮ ᱦᱮᱡ ᱟᱠᱟᱱᱟᱭ, ᱡᱩᱫᱤ ᱦᱚᱸᱭ ᱩᱛᱯᱟᱛᱮᱫ ᱜᱮᱭᱟ, ᱥᱟᱹᱨᱤ ᱠᱟᱛᱷᱟᱧ ᱞᱟᱹᱭ ᱟᱯᱮ ᱠᱟᱱᱟ, ᱵᱟᱫᱷᱤᱭᱟ ᱥᱩᱠᱨᱤ ᱠᱚ ᱠᱩᱫᱟᱹᱣ ᱠᱚ ᱞᱮᱠᱟ ᱵᱤᱴᱷᱤ ᱟᱠᱟᱛᱮ ᱠᱩᱫᱟᱹᱣ ᱥᱟᱵ ᱠᱟᱛᱮᱧ ᱢᱟᱲ ᱦᱚᱪᱚᱭᱟ᱾ ᱛᱟᱯᱮᱢ ᱴᱷᱤᱠᱟᱹ ᱧᱚᱜ ᱚᱠᱟ ᱞᱮᱠᱟᱱ ᱦᱟᱲᱟᱢ ᱠᱟᱱᱟᱧ᱾ ᱦᱚᱸ᱾